ᱡᱚᱦᱟᱨ ᱜᱟᱛᱮ ᱠᱚ, ᱤᱧ ᱛᱷᱟᱜ ᱛᱚ ᱤᱭᱩᱴᱩᱵᱟᱨ, ᱡᱚᱛᱚ ᱦᱚᱲ ᱵᱮᱱ ᱧᱮᱞ ᱠᱟᱫᱤᱧ ᱜᱮᱭᱟ ᱟᱨ ᱵᱟᱲᱟᱭ ᱜᱮᱭᱟ ᱯᱮ᱾ ᱢᱮᱱᱠᱷᱟᱱ ᱟᱹᱰᱤ ᱟᱭᱢᱟ ᱠᱚᱱᱴᱨᱳᱵᱷᱟᱨᱥᱤ ᱪᱟᱞᱟᱜ ᱠᱟᱱᱟ, ᱡᱚᱛᱚ ᱦᱚᱲ ᱵᱚᱱ ᱵᱟᱲᱟᱭ ᱜᱮᱭᱟ᱾ ᱚᱱᱟ ᱠᱚᱱᱴᱨᱳᱵᱷᱟᱨᱥᱤ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱠᱚᱱᱴᱨᱳᱵᱷᱟᱨᱥᱤ ᱫᱚ ᱚᱱᱟᱜᱮ, ᱡᱟᱦᱟᱸ ᱫᱚ ᱞᱚᱵᱚ ᱦᱟᱸᱥᱫᱟ ᱟᱨ ᱥᱳᱞᱳᱢᱤ ᱛᱟᱞᱟᱨᱮ ᱢᱮᱱᱟᱜ ᱟᱠᱟᱫ ᱛᱟᱠᱚ᱾ ᱩᱱᱠᱤᱱ ᱟᱹᱰᱤ ᱡᱳᱨ ᱠᱤᱱ ᱫᱩᱞᱟᱹᱲ ᱮᱫᱟ, ᱡᱳᱨ ᱫᱩᱞᱟᱹᱲ ᱠᱷᱟᱹᱛᱤᱨ ᱛᱮ ᱟᱨ ᱟᱭᱢᱟ ᱞᱮᱠᱟᱱᱟᱜ ᱢᱩᱥᱠᱤᱞᱟᱜ ᱦᱩᱭᱮᱱ ᱛᱟᱹᱠᱤᱱᱟ᱾ ᱟᱨ ᱚᱱᱟ ᱨᱮᱵᱚᱱ ᱧᱮᱞᱮ ᱠᱟᱱᱟ ᱥᱳᱞᱳᱢᱤ ᱢᱩᱨᱢᱩ, ᱡᱟᱦᱟᱸ ᱫᱚ ᱢᱤᱫᱴᱮᱱ ᱠᱩᱲᱤ ᱜᱤᱫᱽᱨᱟᱹ ᱱᱮᱯᱟᱞ ᱨᱮᱱ ᱠᱟᱱᱟᱭ, ᱩᱱᱤ ᱫᱚᱭ ᱯᱷᱟᱹᱥᱤ ᱜᱚᱡᱚᱜ ᱠᱟᱱᱟ᱾ ᱟᱫᱚ ᱚᱱᱟ ᱜᱮᱵᱚᱱ ᱧᱮᱞᱮᱫ ᱠᱟᱱᱟ, ᱯᱩᱨᱟᱹ ᱚᱱᱟ ᱨᱮᱭᱟᱜ ᱪᱟᱞᱟᱜ ᱠᱟᱱᱟ, ᱚᱱᱟ ᱨᱮ ᱫᱳᱥᱤ ᱫᱚ ᱞᱚᱵᱚ ᱦᱟᱸᱥᱫᱟ ᱜᱮ ᱧᱮᱞᱚᱜ ᱠᱟᱱᱟ᱾ ᱢᱮᱱᱠᱷᱟᱱ ᱡᱟᱦᱟᱸ ᱱᱤᱛᱚᱜ ᱵᱩᱡᱩᱜ ᱠᱟᱱᱟ, ᱞᱚᱵᱚ ᱦᱟᱸᱥᱫᱟ ᱵᱟᱧᱪᱟᱣ ᱵᱟᱠᱷᱨᱟ ᱦᱚᱸ ᱟᱠᱚᱨᱮᱱ ᱯᱩᱨᱟᱹ ᱠᱚ ᱡᱳᱨ ᱮᱫᱟ᱾ ᱟᱨ ᱟᱠᱚ ᱱᱩᱠᱩ ᱨᱮᱱ, ᱥᱳᱞᱳᱢᱤ ᱛᱟᱠᱚ ᱨᱮᱱ ᱦᱚᱸ ᱟᱠᱚᱣᱟᱜ ᱤᱡᱽᱡᱚᱛ ᱵᱟᱧᱪᱟᱣ ᱵᱟᱠᱷᱨᱟ, ᱟᱠᱚᱨᱮᱱ ᱠᱩᱲᱤ ᱵᱟᱧᱪᱟᱣ ᱵᱟᱠᱷᱨᱟ ᱯᱩᱨᱟᱹ ᱡᱳᱨ ᱠᱚ ᱞᱟᱜᱟᱣ ᱠᱟᱫᱟ᱾ ᱦᱮᱸ ᱜᱟᱛᱮ ᱠᱚ, ᱟᱫᱚ ᱚᱱᱟᱜᱤᱧ ᱞᱟᱹᱭ ᱟᱵᱚᱱᱟ, ᱵᱚᱞᱮ ᱩᱱᱠᱤᱱ ᱛᱟᱞᱟᱨᱮ ᱡᱟᱦᱟᱸᱭ ᱠᱚ ᱵᱟᱲᱟᱭᱚᱜ ᱠᱟᱱ ᱛᱟᱦᱮᱱᱟ, ᱵᱚᱞᱮ ᱞᱚᱵᱚ ᱦᱟᱸᱥᱫᱟ ᱚᱲᱟᱜ ᱨᱮᱱ ᱫᱚ ᱯᱩᱨᱟᱹ ᱮᱲᱮ ᱠᱚ ᱨᱚᱲᱮᱫ ᱠᱟᱱ ᱛᱟᱦᱮᱱᱟ, ᱥᱮ ᱞᱚᱵᱚ ᱦᱟᱸᱥᱫᱟ ᱯᱩᱨᱟᱹ ᱮᱲᱮ ᱨᱚᱲᱮᱫ ᱠᱟᱱ ᱛᱟᱦᱮᱸ ᱠᱟᱱᱟ, ᱵᱚᱞᱮ ᱤᱧ ᱫᱚ ᱵᱟᱹᱧ ᱵᱟᱯᱞᱟ ᱟᱠᱟᱱᱟ, ᱱᱤᱨᱟᱹ ᱰᱟᱺᱜᱽᱣᱟᱹ ᱠᱚᱲᱟ ᱠᱟᱱᱟ, ᱰᱟᱺᱜᱩᱣᱟᱹ ᱠᱚᱲᱟ ᱠᱟᱹᱱᱟᱹᱧ᱾ ᱢᱮᱱᱠᱷᱟᱱ ᱚᱱᱠᱟ ᱞᱮᱠᱟ ᱛᱮᱦᱮᱧ ᱵᱚᱱ ᱧᱮᱞ ᱫᱟᱲᱮᱭᱟᱜ ᱠᱟᱱᱟ, ᱥᱳᱞᱳᱢᱤ ᱢᱩᱨᱢᱩ ᱦᱚᱸ ᱯᱩᱨᱟᱹ ᱦᱮᱡ ᱮᱱᱟ ᱥᱯᱚᱴ ᱛᱮ᱾ ᱚᱱᱟ ᱫᱚ ᱠᱷᱩᱫ ᱟᱡ ᱜᱚᱜᱚᱣᱟᱜ ᱢᱚᱪᱟ ᱠᱷᱚᱱ ᱵᱚᱱ ᱟᱸᱡᱚᱢᱟ, ᱵᱚᱞᱮ ᱪᱮᱫ ᱮ ᱢᱮᱱᱫᱟ, ᱵᱚᱞᱮ ᱥᱟᱹᱨᱤᱜᱮ ᱞᱚᱵᱚ ᱦᱟᱸᱥᱫᱟ ᱡᱟᱦᱟᱸ ᱮᱲᱮ ᱵᱟᱲᱟᱭ, ᱡᱟᱦᱟᱸ ᱠᱟᱛᱷᱟᱭ ᱵᱟᱲᱟᱭ ᱠᱟᱱ ᱛᱟᱦᱮᱱ ᱡᱮ ᱥᱳᱞᱳᱢᱤ ᱟᱡ ᱵᱟᱵᱟ ᱫᱚ ᱢᱤᱫᱴᱮᱱ ᱢᱤᱞᱤᱴᱟᱨᱤ ᱛᱟᱦᱮᱸ ᱞᱮᱱᱟ ᱟᱨ ᱤᱱᱰᱤᱭᱟᱱ ᱥᱤᱴᱤᱡᱮᱱ ᱮ ᱛᱟᱦᱮᱸ ᱠᱟᱱᱟ, ᱚᱱᱟ ᱠᱟᱛᱷᱟ ᱥᱟᱱᱟᱢ ᱮᱲᱮ ᱜᱮᱭᱟ᱾ ᱟᱨ ᱫᱮᱞᱟ ᱛᱚ ᱚᱱᱟ ᱟᱡ ᱜᱚᱜᱚᱣᱟᱜ ᱢᱚᱪᱟ ᱠᱷᱚᱱ ᱵᱚᱱ ᱟᱸᱡᱚᱢᱟ, ᱤᱥᱠᱮ ᱵᱟᱫ ᱵᱚᱱ ᱜᱟᱞᱢᱟᱨᱟᱣᱟ ᱱᱮᱠᱥᱴ᱾ ᱢᱟ ᱟᱪᱪᱷᱟ, ᱫᱮᱞᱟ ᱵᱚᱱ ᱧᱮᱞ ᱠᱟᱜ ᱞᱮᱜᱮ᱾ ᱟᱭᱳ, ᱡᱚᱦᱟᱨ ᱜᱮ ᱴᱤᱵᱷᱤ ᱫᱤᱥᱚᱢ ᱨᱮ᱾ ᱠᱟᱹᱴᱤᱡ ᱡᱩᱫᱤ ᱡᱳᱨ ᱧᱚᱜ ᱛᱮᱢ ᱞᱟᱹᱭᱟ, ᱥᱳᱞᱳᱢᱤ ᱢᱟᱹᱭ ᱫᱚ ᱟᱢᱤᱡ ᱫᱚ ᱚᱠᱚᱭ ᱠᱟᱱᱟᱭ? ᱤᱧ ᱨᱮᱱ ᱢᱟᱹᱭ ᱠᱟᱱᱟᱭ ᱥᱳᱞᱳᱢᱤ ᱫᱚ᱾ ᱟᱪᱪᱷᱟ᱾ ᱟᱫᱚ ᱩᱱᱤ ᱫᱚ ᱠᱟᱹᱢᱤ ᱪᱟᱞᱟᱣ ᱞᱮᱱᱟ ᱤᱧ ᱨᱮᱱ ᱢᱟᱹᱭ ᱫᱚ᱾ ᱦᱳᱭ, ᱟᱫᱚ ᱡᱟᱦᱟᱸ ᱵᱷᱤᱴᱟᱹ ᱨᱮᱞᱟᱝ ᱫᱩᱲᱩᱵ ᱟᱠᱟᱱᱟ, ᱥᱳᱞᱳᱢᱤ ᱢᱟᱹᱭᱟᱜ ᱡᱟᱱᱟᱢ ᱚᱲᱟᱜ ᱫᱚ ᱱᱚᱣᱟ ᱜᱮ ᱠᱟᱱᱟ? ᱱᱚᱣᱟ ᱠᱟᱱ ᱜᱮᱭᱟ᱾ ᱦᱳᱭ, ᱟᱫᱚ ᱜᱚᱜᱚ, ᱠᱟᱹᱡ ᱪᱟᱞᱟᱝ ᱡᱩᱫᱤ ᱩᱯᱨᱩᱢ ᱟᱢᱟᱜ ᱦᱚᱸᱢ ᱞᱟᱹᱭ ᱛᱚᱨᱟᱭᱟ, ᱢᱮᱱᱫᱚ ᱟᱢᱟᱜ ᱧᱩᱛᱩᱢ, ᱟᱯᱮᱭᱟᱜ ᱱᱚᱣᱟ ᱟᱹᱛᱩ ᱧᱩᱛᱩᱢ, ᱥᱳᱞᱳᱢᱤᱭᱟᱜ ᱟᱡ ᱵᱟᱵᱟᱣᱟᱜ ᱧᱩᱛᱩᱢ, ᱮᱸᱰᱮᱠᱷᱟᱱ ᱫᱤᱥᱚᱢ ᱨᱮ ᱡᱟᱦᱟᱸᱭ ᱠᱚᱠᱚ ᱧᱮᱞ ᱮᱫᱟ, ᱩᱱᱠᱩ ᱠᱚ ᱵᱟᱰᱟᱭ ᱧᱟᱢ ᱫᱟᱲᱮᱭᱟᱜᱼᱟ᱾ ᱤᱧᱟᱹᱜ ᱟᱹᱛᱩ ᱧᱩᱛᱩᱢ ᱫᱚ ᱪᱳᱭᱛᱩᱵᱟᱲᱤ ᱠᱟᱱᱟ ᱟᱨ ᱤᱧᱟᱹᱜ ᱧᱩᱛᱩᱢ ᱫᱚ ᱥᱚᱢᱤᱭᱟ ᱥᱚᱨᱮᱱ ᱠᱟᱱᱟ ᱟᱨ ᱥᱳᱞᱳᱢᱤ ᱟᱡ ᱵᱟᱵᱟᱣᱟᱜ ᱧᱩᱛᱩᱢ ᱫᱚ ᱥᱩᱨᱤᱱ ᱢᱩᱨᱢᱩ᱾ ᱟᱨ ᱱᱚᱜᱼᱚᱭ ᱡᱮ ᱠᱟᱛᱷᱟ ᱠᱚᱠᱚ ᱞᱟᱹᱭᱮᱜᱼᱟ ᱡᱮ ᱟᱢᱤᱡ ᱫᱚ ᱱᱚᱣᱟ ᱫᱚ ᱵᱟᱝᱢᱟ ᱱᱮᱯᱟᱞ ᱨᱮᱱ ᱠᱟᱱᱟ ᱯᱮ ᱟᱯᱮ ᱫᱚ, ᱟᱫᱚ ᱪᱮᱫ ᱞᱮᱠᱟᱨᱮ ᱱᱩᱭ ᱢᱟᱹᱭ ᱫᱚ ᱱᱚᱰᱮ ᱠᱷᱚᱱ ᱵᱷᱟᱨᱚᱛ ᱫᱤᱥᱚᱢᱮ ᱪᱟᱞᱟᱣ ᱮᱱᱟ? ᱛᱤᱱᱟᱹᱜ ᱫᱤᱱ ᱟᱢ ᱥᱚᱸᱜᱮ ᱛᱟᱦᱮᱸ ᱠᱟᱱᱟᱭ ᱟᱨ ᱛᱤᱱᱟᱹᱜ ᱫᱤᱱ ᱯᱚᱨᱮ ᱫᱚ ᱢᱟᱱᱮ ᱟᱢ ᱠᱷᱚᱱ ᱥᱟᱦᱟᱨᱮ ᱢᱮᱱᱟᱭᱟ? ᱱᱚᱰᱮ ᱠᱷᱚᱱ ᱵᱷᱟᱨᱚᱛ ᱪᱮᱫ ᱞᱮᱠᱟ ᱯᱮ ᱪᱟᱞᱟᱣ ᱮᱱᱟ? ᱪᱟᱞᱟᱣ ᱮᱱᱟ, ᱟᱞᱮᱭᱟᱜ ᱜᱤᱨᱡᱟᱹ ᱚᱲᱟᱜ ᱨᱮᱱ ᱜᱮᱠᱚ ᱪᱟᱞᱟᱣ ᱞᱮᱱᱟ ᱛᱟᱢᱤᱞᱱᱟᱰᱩ᱾ ᱛᱟᱢᱤᱞᱱᱟᱰᱩ ᱠᱚ ᱪᱟᱞᱟᱣ ᱞᱮᱱᱟ, ᱚᱸᱰᱮ ᱟᱫᱚ ᱫᱷᱟᱜᱚ ᱢᱮᱥᱤᱱ ᱨᱮ ᱠᱟᱹᱢᱤ ᱠᱚ ᱤᱫᱤ ᱞᱮᱫᱮᱭᱟ, ᱱᱩᱭ ᱦᱚᱸᱭ ᱪᱟᱞᱟᱣ ᱞᱮᱱᱟ ᱥᱚᱸᱜᱮ ᱥᱟᱞᱟᱜ᱾ ᱟᱫᱚ ᱫᱷᱟᱜᱚ ᱢᱮᱥᱤᱱ ᱤᱭᱟᱹᱭᱮᱱᱟ, ᱵᱚᱱᱫᱚᱭᱮᱱᱟ, ᱵᱚᱱᱫᱚᱭᱮᱱ ᱠᱷᱟᱡ ᱫᱚ ᱟᱫᱚ ᱞᱟᱹᱭ ᱟᱹᱫᱤᱧᱟᱭ, "ᱵᱚᱱᱫᱚᱭᱮᱱᱟ ᱜᱳ, ᱵᱚᱱᱫᱚᱭᱮᱱᱟ, ᱦᱤᱡᱩᱜᱚᱢ ᱚᱲᱟᱜ ᱛᱮ᱾" ᱚᱲᱟᱜ ᱛᱮ ᱦᱤᱡᱩᱜ ᱤᱧ ᱢᱮᱛᱟᱣ ᱫᱮᱭᱟ, ᱟᱫᱚ ᱩᱱᱤ ᱫᱚ ᱟᱨᱦᱚᱸ ᱥᱚᱸᱜᱮ ᱥᱟᱞᱟᱜ ᱜᱮ ᱵᱮᱝᱜᱟᱞᱳᱨ ᱮ ᱪᱟᱞᱟᱣ ᱮᱱᱟ᱾ ᱜᱚ, ᱠᱟᱹᱴᱤᱡ ᱪᱟᱞᱟᱝ ᱛᱟᱭᱚᱢ ᱥᱮᱫ ᱤᱧ ᱤᱫᱤ ᱢᱮᱭᱟ᱾ ᱟᱢᱤᱡ ᱢᱟᱹᱭ ᱡᱚᱠᱷᱚᱱ ᱱᱚᱰᱮ ᱡᱟᱱᱟᱢ ᱦᱟᱨᱟ ᱞᱮᱱᱟ, ᱱᱚᱰᱮ ᱛᱤᱱᱟᱹᱜ ᱦᱟᱹᱵᱤᱡ ᱮ ᱯᱟᱲᱦᱟᱣ ᱞᱮᱱᱟ ᱱᱚᱣᱟ ᱟᱛᱳ ᱨᱮ, ᱱᱚᱣᱟ ᱥᱠᱩᱞ ᱨᱮ? ᱱᱚᱣᱟ ᱥᱠᱩᱞ ᱨᱮᱫᱚ 7 ᱠᱞᱟᱥ ᱫᱷᱟᱹᱨᱤᱡ ᱮ ᱯᱟᱲᱦᱟᱣ ᱞᱮᱱᱟ᱾ ᱟᱪᱪᱷᱟ᱾ ᱤᱱᱟᱹ ᱠᱟᱛᱮ ᱫᱟᱨᱡᱤᱞᱤᱝ ᱨᱮ ᱤᱧ ᱨᱮᱱ ᱥᱚᱸᱜᱮ ᱤᱫᱤ ᱠᱮᱫᱮᱭᱟ, ᱟᱫᱚ ᱚᱸᱰᱮ ᱯᱟᱲᱦᱟᱣ ᱮᱱᱟᱭ᱾ ᱚᱸᱰᱮ ᱯᱟᱲᱦᱟᱣ ᱠᱟᱛᱮ ᱟᱫᱚ ᱛᱟᱢᱤᱞᱱᱟᱰᱩ ᱪᱟᱞᱟᱣ ᱮᱱᱟ, ᱛᱟᱢᱤᱞᱱᱟᱰᱩ ᱠᱷᱚᱱ ᱵᱮᱝᱜᱟᱞᱳᱨ ᱨᱮ ᱪᱟᱞᱟᱣ ᱮᱱᱟ, ᱵᱮᱝᱜᱟᱞᱳᱨ ᱨᱮᱫᱚ ᱟᱨᱦᱚᱸᱭ ᱯᱟᱲᱦᱟᱣ ᱡᱩᱴᱩᱡ ᱮᱱᱟ᱾ ᱟᱪᱪᱷᱟ᱾ ᱚᱸᱰᱮ ᱢᱚᱦᱚᱞ ᱨᱮᱭ ᱠᱟᱹᱢᱤ ᱠᱟᱱ ᱛᱟᱦᱮᱱᱟ᱾ ᱟᱫᱚ ᱚᱸᱰᱮ ᱜᱮ ᱩᱱᱤ ᱥᱤᱥᱴᱟᱨ ᱮ ᱯᱟᱲᱦᱟᱣ ᱠᱮᱫᱮᱭᱟ᱾ ᱟᱫᱚ ᱡᱚᱛᱚ ᱛᱮ ᱚᱱᱟ ᱤᱱᱰᱤᱭᱟ ᱨᱮᱱᱟᱜ ᱜᱮ 12ᱭ ᱯᱟᱥ ᱠᱟᱫᱟ᱾ 12ᱭ ᱯᱟᱥ ᱠᱟᱫᱟ, ᱟᱫᱚ ᱦᱮᱡ ᱮᱱᱟᱭ ᱚᱲᱟᱜ ᱛᱮᱦᱚᱸ, ᱦᱤᱡᱩᱜ ᱟᱭ, ᱪᱟᱞᱟᱜ ᱟᱭ᱾ ᱵᱚᱪᱷᱚᱨ ᱨᱮ ᱢᱤᱫ ᱫᱷᱚᱢᱮ ᱦᱤᱡᱩᱜᱼᱟ, ᱫᱤᱱ ᱠᱟᱞᱚᱢ ᱦᱚᱸᱭ ᱦᱮᱡ ᱞᱮᱱᱟ᱾ ᱟᱫᱚ ᱱᱮᱥ ᱦᱚᱸ ᱦᱤᱡᱩᱜ ᱦᱤᱡᱩᱜ ᱛᱮᱜᱮ ᱤᱧ ᱢᱮᱛᱟᱭᱟ, "ᱦᱤᱡᱩᱜ ᱢᱮ", ᱟᱡ ᱫᱤᱫᱤ ᱦᱚᱸᱭ ᱢᱮᱛᱟᱭᱟ, "ᱦᱤᱡᱩᱜ ᱢᱮ ᱢᱟᱹᱭ", ᱤᱧ ᱦᱚᱸᱧ ᱢᱮᱛᱟᱭᱟ, "ᱦᱤᱡᱩᱜ ᱢᱮ ᱨᱮ ᱢᱟᱹᱭ᱾" ᱟᱫᱚ ᱦᱤᱡᱩᱜ ᱦᱤᱡᱩᱜ ᱛᱮᱜᱮ, "ᱦᱤᱡᱩᱜ ᱟᱹᱧ ᱱᱟᱦᱟᱜ, ᱦᱤᱡᱩᱜ ᱟᱹᱧ ᱱᱟᱦᱟᱜ᱾" ᱟᱹᱰᱤ ᱦᱚᱲ ᱠᱚ ᱞᱟᱹᱭᱫᱟ ᱜᱚᱜᱚ, ᱵᱟᱝᱢᱟ ᱟᱯᱮ ᱫᱚ ᱵᱷᱟᱨᱚᱛ ᱨᱮᱦᱚᱸ ᱚᱲᱟᱜ ᱫᱩᱣᱟᱹᱨ ᱢᱮᱱᱟᱜ ᱛᱟᱯᱮᱭᱟ, ᱢᱟᱱᱮ ᱥᱳᱞᱳᱢᱤ ᱢᱟᱹᱭ ᱟᱡ ᱵᱟᱵᱟ ᱫᱚ ᱵᱟᱝᱢᱟ ᱵᱷᱟᱨᱚᱛ ᱨᱤᱱᱤᱡ ᱠᱟᱱᱟᱭ᱾ ᱱᱚᱜᱼᱚ ᱱᱚᱣᱟ ᱡᱩᱫᱤ ᱠᱟᱹᱡ ᱮᱢ ᱠᱷᱩᱞᱟᱹᱥᱟᱭᱟ, ᱪᱮᱫ ᱞᱮᱠᱟᱛᱮ ᱵᱷᱟᱨᱚᱛ ᱨᱤᱱᱤᱡ ᱠᱟᱱᱟᱭ? ᱩᱱᱤ ᱫᱚ ᱠᱤᱥᱟᱱᱜᱚᱸᱡᱽ, ᱚᱱᱮ ᱪᱮᱫ ᱠᱚ ᱢᱮᱛᱟᱜᱼᱟ, ᱛᱷᱟᱱᱟ ᱯᱷᱮᱰ ᱨᱮ ᱚᱲᱟᱜ ᱫᱚ ᱢᱮᱱᱟᱜ ᱛᱟᱭᱟ᱾ ᱱᱚᱰᱮᱱᱤᱡ ᱦᱚᱲ ᱜᱮ ᱛᱟᱦᱮᱸ ᱠᱟᱱᱟ ᱞᱟᱦᱟ ᱫᱚ᱾ ᱟᱪᱪᱷᱟ᱾ ᱱᱤᱭᱟᱹ ᱢᱤᱫᱴᱮᱡ ᱟᱛᱳ ᱨᱮᱱ ᱠᱟᱱ ᱜᱮᱭᱟᱞᱮ᱾ ᱟᱫᱚᱭ ᱮᱱᱛᱮ ᱚᱱᱛᱮ ᱨᱮᱭ ᱫᱤᱥᱚᱢ ᱠᱮᱫᱟ᱾ ᱚᱱᱛᱮ ᱨᱮ ᱠᱟᱹᱢᱤ ᱠᱟᱢᱟ ᱪᱟᱞᱟᱣ ᱛᱮ᱾ ᱟᱨ ᱪᱮᱫ ᱮ ᱠᱟᱹᱢᱤ ᱛᱟᱦᱮᱸᱫ ᱥᱳᱞᱳᱢᱤ ᱟᱡ ᱵᱟᱵᱟ ᱫᱚ? ᱩᱱᱤ ᱫᱚ ᱚᱱᱠᱟ ᱠᱟᱹᱢᱤᱭᱮᱫ ᱛᱟᱦᱮᱱᱟᱭ, ᱩᱱᱤ ᱫᱚ ᱮᱱᱛᱮ ᱞᱟᱦᱟ ᱛᱮᱫᱚ ᱱᱚᱝᱠᱟ ᱠᱷᱮᱛᱤ ᱠᱟᱹᱢᱤ ᱜᱮ, ᱛᱟᱭᱚᱢ ᱛᱮᱫᱚ ᱤᱱᱟᱹ ᱠᱚᱨᱮᱱ ᱦᱚᱲ ᱚᱞᱚᱜ ᱯᱟᱲᱦᱟᱜ ᱵᱟᱠᱚ ᱵᱟᱰᱟᱭᱟ, ᱩᱱᱤ ᱜᱮ ᱵᱟᱰᱟᱭᱟ ᱮᱠᱟᱞ, ᱟᱫᱚ ᱩᱱᱤ ᱫᱚ ᱱᱮᱛᱟ ᱠᱚ ᱵᱮᱱᱟᱣ ᱠᱮᱫᱮᱭᱟ᱾ ᱟᱪᱪᱷᱟ᱾ ᱮᱠᱟᱞ ᱢᱩᱥᱞᱟᱹ ᱠᱚ ᱦᱚᱲ ᱠᱚ ᱩᱱᱤ ᱴᱷᱮᱡ ᱠᱚ ᱦᱤᱡᱩᱜᱼᱟ, ᱟᱨ ᱮᱠᱟᱞ ᱠᱚ ᱨᱟᱜ ᱟᱠᱚ, "ᱢᱟ ᱤᱧᱟᱹᱜ ᱱᱚᱝᱠᱟ ᱠᱟᱹᱢᱤ ᱠᱟᱢ, ᱤᱧᱟᱹᱜ ᱱᱚᱝᱠᱟ ᱠᱟᱹᱢᱤ ᱠᱟᱢ᱾" ᱱᱩᱭ ᱜᱮ ᱯᱟᱲᱦᱟᱜ ᱦᱚᱲ ᱢᱟᱭ ᱛᱟᱦᱮᱸ ᱠᱟᱱ᱾ ᱟᱫᱚ ᱚᱱᱟ ᱠᱤᱥᱟᱱᱜᱚᱸᱡᱽ ᱨᱮᱱᱟᱜ ᱚᱸᱰᱮ ᱫᱚ ᱟᱢᱮᱢ ᱪᱟᱞᱟᱣ ᱠᱟᱱᱟ ᱥᱮ ᱜᱚᱜᱚ? ᱪᱟᱞᱟᱣ ᱠᱟᱹᱱᱟᱹᱧ᱾ ᱪᱮᱫ ᱟᱹᱛᱩ ᱠᱟᱱᱟ ᱚᱱᱟ ᱫᱚ? ᱚᱱᱟ ᱫᱚ ᱜᱟᱡᱽᱯᱟᱲᱟ᱾ ᱜᱟᱡᱽᱯᱟᱲᱟ᱾ ᱦᱳᱭ, ᱚᱸᱰᱮᱢ ᱪᱟᱞᱟᱣ ᱞᱮᱱᱠᱷᱟᱡ ᱢᱮᱱ ᱞᱮᱠᱷᱟᱡ ᱱᱮᱛᱟᱣᱟᱜ ᱚᱲᱟᱜ ᱚᱠᱟᱴᱟᱜ ᱠᱟᱱᱟ, ᱡᱚᱛᱚ ᱦᱚᱲ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱩᱫᱩᱜ ᱟᱢᱟ᱾ ᱟᱪᱪᱷᱟ, ᱟᱪᱪᱷᱟ᱾ ᱟᱫᱚ ᱚᱱᱟ ᱛᱟᱭᱚᱢ ᱱᱚᱜᱼᱚᱭ ᱡᱮ ᱥᱳᱞᱳᱢᱤ ᱟᱡ ᱵᱟᱵᱟ ᱫᱚ, ᱟᱫᱚ ᱩᱱᱤ ᱫᱚ ᱛᱤᱱᱟᱹᱜ ᱢᱟᱲᱟᱝ ᱨᱮ ᱵᱟᱹᱲᱤᱡ ᱟᱠᱟᱱᱟᱭ? ᱠᱚᱨᱚᱱᱤ ᱨᱮ᱾ ᱱᱚᱜᱼᱚ ᱱᱟ ᱠᱚᱨᱳᱱᱟ ᱪᱟᱞᱟᱣᱮᱱ? ᱟᱪᱪᱷᱟ᱾ ᱟᱫᱚ ᱱᱤᱛᱚᱜ ᱫᱚ ᱚᱸᱰᱮ ᱟᱯᱮᱭᱟᱜ ᱚᱲᱟᱜ ᱫᱩᱣᱟᱹᱨ ᱢᱮᱱᱟᱜᱼᱟ ᱚᱸᱰᱮ ᱦᱚᱸ? ᱢᱮᱱᱟᱜᱼᱟ᱾ ᱟᱢ ᱫᱚᱢ ᱪᱟᱞᱟᱣ ᱦᱤᱡᱩᱜ ᱠᱟᱱ ᱜᱮᱭᱟ ᱱᱤᱛᱚᱜ ᱥᱮ ᱵᱟᱝᱟ? ᱱᱤᱛᱚᱜ ᱫᱚ ᱵᱟᱹᱧ ᱪᱟᱞᱟᱣ ᱠᱟᱱᱟ᱾ ᱜᱚᱜᱚ, ᱟᱨ ᱢᱤᱫᱴᱟᱝ ᱠᱟᱛᱷᱟ ᱞᱟᱹᱭᱟᱠᱚ, ᱟᱢᱨᱮᱱ ᱫᱚ ᱛᱟᱦᱚᱞᱮ ᱛᱤᱱᱟᱹᱜ ᱟᱠᱚ? ᱥᱳᱞᱳᱢᱤ ᱛᱟᱠᱚ ᱫᱚᱠᱚ ᱛᱤᱱ ᱵᱚᱭᱦᱟᱜᱼᱟ? ᱢᱟᱱᱮ ᱟᱢᱨᱮᱱ ᱜᱤᱫᱟᱹᱨ ᱯᱤᱫᱟᱹᱨ ᱛᱤᱱᱟᱹᱜ ᱟᱠᱚ? ᱤᱧ ᱨᱮᱱ ᱦᱚᱸ ᱱᱩᱠᱤᱱ ᱢᱟᱹᱭ ᱟᱨ ᱦᱮᱸ, ᱵᱟᱹᱵᱩ᱾ ᱦᱮᱸ, ᱢᱟᱱᱮ ᱛᱤᱱ ᱵᱚᱭᱦᱟᱜ ᱟᱠᱚ ᱮᱱᱛᱮ? ᱢᱟᱱᱮ ᱯᱮ ᱵᱚᱭᱦᱟ᱾ ᱦᱮᱸ ᱜᱟᱛᱮ ᱠᱚ, ᱱᱚᱣᱟ ᱵᱷᱤᱰᱤᱭᱳ ᱵᱚᱱ ᱧᱮᱞ ᱠᱮᱫᱟ, ᱟᱨ ᱚᱱᱟ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱪᱮᱫ ᱴᱤᱵᱷᱤ ᱫᱤᱥᱚᱢ ᱨᱮᱠᱚ ᱟᱲᱟᱜ ᱠᱟᱫᱟ, ᱥᱮ ᱴᱤᱵᱷᱤ ᱫᱤᱥᱚᱢ ᱡᱟᱦᱟᱸ ᱫᱚ ᱜᱨᱟᱣᱩᱱᱰ ᱨᱤᱯᱳᱨᱴ ᱠᱟᱛᱷᱟ ᱠᱚᱨᱮ ᱪᱟᱞᱟᱣ ᱞᱮᱱᱟ ᱱᱮᱯᱟᱞ ᱛᱮ, ᱟᱨ ᱩᱱᱤ ᱥᱟᱯᱷᱟ ᱥᱟᱹᱯᱷᱤ ᱩᱫᱩᱜ ᱟᱵᱚᱱᱟ ᱵᱚᱞᱮ ᱥᱟᱹᱨᱤᱜᱮ ᱵᱚᱞᱮ ᱩᱱᱠᱩ ᱥᱟᱞᱚᱢᱤ ᱛᱟᱠᱚ ᱚᱲᱟᱜ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱪᱮᱫ ᱞᱮᱠᱟᱱ ᱚᱲᱟᱜ ᱢᱮᱱᱟᱜᱼᱟ, ᱟᱨ ᱟᱡ ᱵᱟ ᱪᱮᱫ ᱪᱮᱫ ᱠᱟᱹᱢᱤᱭᱮᱫ ᱠᱟᱱ ᱛᱟᱦᱮᱱᱟ, ᱟᱡ ᱜᱚᱜᱚ ᱢᱚᱪᱟ ᱛᱮ ᱠᱷᱩᱫ ᱵᱚᱱ ᱞᱟᱹᱭ ᱠᱮᱫᱟ, ᱟᱸᱡᱚᱢ ᱠᱮᱫᱟ, ᱟᱨ ᱵᱚᱱ ᱵᱩᱡᱽ ᱫᱟᱲᱮᱭᱟᱜ ᱠᱟᱱᱟ ᱥᱟᱹᱨᱤ ᱥᱟᱹᱨᱤ ᱠᱟᱛᱷᱟ ᱠᱟᱱ ᱜᱮᱭᱟ᱾ ᱟᱨ ᱛᱤᱱᱟᱹᱜ ᱮᱲᱮ ᱥᱟᱞᱚᱢᱤ ᱨᱚᱲ ᱞᱮᱫᱟ, ᱟᱨ ᱞᱚᱵᱚ ᱟᱨ ᱛᱤᱱᱟᱹᱜ ᱵᱤᱥᱣᱟᱹᱥ ᱠᱟᱱ ᱛᱟᱦᱮᱱᱟ, ᱢᱮᱱᱠᱷᱟᱱ ᱱᱩᱠᱤᱱᱟᱜ ᱡᱟᱦᱟᱸ ᱟᱹᱠᱤᱱᱟᱜ VIP ᱫᱩᱞᱟᱹᱲ ᱫᱮᱠᱷᱟᱣ ᱠᱷᱟᱹᱛᱤᱨ ᱛᱮ ᱚᱱᱠᱟ ᱟᱹᱠᱤᱱᱟᱜ ᱛᱤᱱᱟᱹᱜ ᱮᱲᱮ ᱠᱤᱱ ᱨᱚᱲ ᱡᱚᱝ, ᱢᱟᱱᱮ, ᱛᱤᱱᱟᱹᱜ ᱮᱲᱮ ᱠᱤᱱ ᱜᱟᱯᱟᱞᱢᱟᱨᱟᱣ ᱞᱮᱱᱟ᱾ ᱦᱮᱸ ᱜᱟᱛᱮ ᱠᱚ, ᱠᱟᱹᱦᱤ ᱱᱟ ᱠᱟᱹᱦᱤ ᱤᱧᱟᱹᱜ ᱢᱮᱱ ᱨᱮ ᱱᱩᱠᱤᱱ ᱫᱚ ᱟᱹᱠᱤᱱ ᱛᱟᱞᱟᱨᱮ ᱮᱲᱮ ᱠᱤᱱ ᱜᱟᱞᱢᱟᱨᱟᱣ ᱠᱮᱫ ᱛᱮ ᱟᱨ ᱱᱚᱣᱟ ᱥᱟᱱᱟᱢᱟᱜ ᱥᱚᱫᱚᱨᱮᱱ ᱠᱷᱟᱹᱛᱤᱨ ᱛᱮ ᱛᱮᱦᱮᱧ ᱫᱚ ᱩᱱᱠᱤᱱ ᱛᱟᱞᱟᱨᱮ ᱡᱷᱟᱜᱽᱲᱟ ᱡᱟᱱᱟᱢ ᱮᱱᱟ ᱯᱟᱥᱮᱡ, ᱟᱨ ᱚᱱᱟ ᱛᱮᱜᱮ ᱱᱚᱣᱟ ᱠᱚ ᱦᱩᱭᱱᱟ᱾ ᱟᱨ ᱚᱱᱟ ᱛᱮᱜᱮ ᱡᱟᱦᱟᱸᱭ ᱠᱩᱲᱤ ᱦᱚᱸ, ᱩᱱᱤ ᱠᱩᱲᱤ ᱦᱚᱸ ᱡᱟᱹᱱᱤᱡ ᱡᱟᱦᱟᱱᱟᱜ ᱵᱟᱭ ᱢᱮᱱ ᱞᱮᱫᱟ, ᱰᱟᱭᱨᱮᱠᱴ ᱡᱟᱦᱟᱸ ᱠᱚᱞ ᱨᱮᱠᱚᱨᱰ ᱠᱚ ᱵᱷᱟᱭᱨᱟᱞᱚᱜ ᱠᱟᱱᱟ, ᱚᱱᱟ ᱨᱮᱦᱚᱸ ᱯᱩᱨᱟᱹ ᱥᱯᱚᱥᱴ ᱵᱟᱠᱚ ᱢᱮᱱ ᱠᱟᱫᱟ᱾ ᱟᱨ ᱡᱩᱫᱤ ᱡᱟᱦᱟᱸᱭ ᱠᱚᱞ ᱨᱮᱠᱚᱨᱰ ᱡᱟᱦᱟᱸᱭ ᱞᱟᱹᱭᱮᱫ ᱠᱟᱱ ᱟᱨ ᱡᱟᱦᱟᱸᱭ ᱴᱷᱮᱱ ᱢᱮᱱᱟᱜᱼᱟ, ᱩᱱᱤ ᱦᱚᱸᱧ ᱢᱮᱛᱟᱭᱟ, ᱡᱩᱫᱤ ᱟᱢ ᱴᱷᱮᱱ ᱠᱚᱞ ᱨᱮᱠᱚᱨᱰ ᱢᱮᱱᱟᱜ ᱠᱷᱟᱡ, ᱚᱱᱟ ᱠᱚᱞ ᱨᱮᱠᱚᱨᱰ ᱯᱩᱨᱟᱹ ᱩᱫᱩᱜ ᱢᱮ, ᱡᱮᱢᱚᱱ ᱡᱟᱦᱟᱸᱴᱟᱜ ᱵᱟᱝ ᱡᱟᱥᱴᱤᱥ ᱠᱤᱱ ᱧᱟᱢ᱾ ᱥᱟᱞᱚᱢ ᱢᱩᱨᱢᱩ ᱥᱟᱹᱨᱤᱜᱮ ᱩᱱᱤ ᱠᱷᱟᱹᱛᱤᱨ ᱛᱮ ᱜᱚᱡ ᱠᱟᱱᱟ ᱥᱮ ᱚᱠᱚᱭ ᱠᱷᱟᱹᱛᱤᱨ ᱛᱮ ᱜᱚᱡ ᱠᱟᱱᱟ? ᱟᱨ ᱟᱭᱢᱟ ᱠᱟᱛᱷᱟ ᱨᱟᱠᱟᱵᱚᱜ ᱠᱟᱱᱟ, ᱢᱮᱱᱠᱷᱟᱱ ᱡᱟᱦᱟᱸ ᱟᱯᱮᱭᱟᱜ ᱨᱟᱭ ᱢᱮᱱᱟᱜᱼᱟ ᱱᱚᱣᱟ ᱵᱷᱤᱰᱤᱭᱳ ᱟᱫᱷᱟᱨ ᱛᱮ, ᱥᱮ ᱡᱟᱦᱟᱸᱭ ᱧᱮᱞ ᱠᱮᱫ, ᱚᱱᱟᱨᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱮᱠᱥᱴ ᱯᱟᱨᱴ ᱨᱮᱵᱚᱱ ᱧᱟᱯᱟᱢᱚᱜᱼᱟ, ᱟᱨ ᱩᱱᱤ ᱵᱟᱨᱮᱛᱮ ᱯᱩᱨᱟᱹ ᱥᱮᱸᱫᱽᱨᱟ ᱠᱟᱛᱮ, ᱵᱚᱞᱮ ᱥᱟᱹᱨᱤᱜᱮ ᱞᱚᱵᱚ ᱦᱟᱸᱥᱫᱟ ᱵᱟᱧᱪᱟᱜᱼᱟ ᱥᱮ ᱵᱟᱭ ᱵᱟᱧᱪᱟᱜᱼᱟ, ᱥᱟᱹᱨᱤ ᱡᱮᱦᱮᱞᱚᱜᱼᱟ ᱥᱮ ᱵᱟᱭ ᱡᱮᱦᱮᱞᱚᱜᱼᱟ᱾ ᱴᱷᱤᱠ ᱜᱮᱭᱟ, ᱯᱩᱨᱟᱹ ᱵᱚᱱ ᱥᱟᱨᱪ ᱫᱟ, ᱤᱥᱠᱮ ᱵᱟᱫ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾